ᱟᱲᱟᱜ ᱠᱟᱹᱧ ᱢᱮ, ᱟᱲᱟᱜ ᱠᱟᱹᱧ ᱢᱮ, ᱟᱲᱟᱜ ᱠᱟᱹᱧ ᱢᱮ᱾ ᱵᱟᱹᱧ ᱟᱲᱟᱜ ᱢᱮᱭᱟ, ᱟᱢ ᱫᱚ ᱵᱟᱹᱧ ᱟᱲᱟᱜ ᱢᱮᱭᱟ ᱛᱮᱦᱮᱧ ᱫᱚ᱾ ᱟᱢ ᱫᱚ ᱵᱟᱹᱧ ᱟᱲᱟᱜ ᱢᱮᱭᱟ, ᱛᱮᱦᱮᱧ ᱫᱚ ᱵᱟᱹᱧ ᱟᱲᱟᱜ ᱟᱢᱟ᱾ ᱱᱩᱭ ᱰᱤᱯ ᱰᱤᱵᱟᱹ ᱡᱟᱱ ᱜᱩᱨᱩ ᱫᱚ ᱢᱤᱫ ᱫᱷᱟᱣ ᱡᱩᱫᱤ ᱡᱟᱦᱟᱸᱭ ᱯᱟᱲᱟᱣ ᱠᱟᱜ ᱠᱚᱣᱟᱭ, ᱛᱤᱥ ᱨᱮᱦᱚᱸ ᱵᱟᱭ ᱟᱲᱟᱜ ᱟᱠᱚᱣᱟᱭ᱾ ᱟᱲᱟᱜ ᱠᱟᱹᱧ ᱢᱮ, ᱟᱲᱟᱜ ᱠᱟᱹᱧ ᱢᱮ, ᱢᱮᱛᱟᱢ ᱠᱟᱱᱟ, ᱟᱲᱟᱜ ᱠᱟᱹᱧ ᱢᱮ᱾ ᱵᱟᱝ, ᱵᱟᱝ, ᱟᱲᱟᱜ ᱠᱟᱹᱧ ᱢᱮ, ᱟᱹᱰᱤ ᱡᱳᱨ ᱨᱟᱯᱟᱜ᱾ ᱡᱟᱢ ᱪᱮᱫᱟᱜ ᱢᱚᱨᱚᱢ ᱜᱮᱭᱟ, ᱟᱲᱟᱜ ᱠᱟᱹᱧ ᱢᱮ᱾ ᱵᱟᱝ, ᱵᱟᱝ, ᱵᱟᱝ᱾ ᱟᱲᱟᱜ ᱠᱟᱹᱧ ᱢᱮ, ᱢᱮᱛᱟᱢ ᱠᱟᱱᱟ᱾ ᱠᱩᱲᱤ ᱵᱟᱭ ᱡᱩᱴᱟᱹᱣ ᱠᱟᱱᱟ, ᱵᱟᱝ, ᱟᱲᱟᱜ ᱠᱟᱹᱧ ᱢᱮ, ᱢᱮᱛᱟᱢ ᱠᱟᱱᱟ᱾ ᱦᱟᱯᱮ᱾ ᱠᱷᱟᱹᱞᱤ ᱜᱚᱡ ᱵᱟᱠᱷᱨᱟᱭ ᱪᱮᱥᱴᱟ ᱠᱟᱜᱼᱟᱭ ᱯᱩᱨᱟᱹ᱾ ᱢᱟᱱᱮᱢ ᱜᱚᱡᱤᱧᱟ ᱥᱮ ᱪᱮᱫ? ᱵᱟᱝᱟ ᱜᱚ᱾ ᱦᱮᱸ? ᱟᱢ ᱫᱚ ᱵᱟᱝᱟ᱾ ᱟᱫᱚ ᱱᱚᱰᱮᱢ ᱚᱛᱟ ᱞᱤᱫᱤᱧ ᱫᱚ, ᱱᱚᱰᱮ ᱤᱧ ᱜᱤᱧ ᱤᱥᱤᱲ ᱵᱟᱲᱟᱭᱮᱫ ᱛᱟᱦᱮᱸᱫ ᱫᱚ, ᱩᱞᱤ ᱫᱟᱜ ᱦᱚᱸ ᱵᱟᱹᱧ ᱩᱫ ᱫᱟᱲᱮᱭᱟᱜ ᱠᱟᱱᱟ᱾ ᱟᱢ ᱫᱚ ᱪᱮᱫ ᱜᱚᱡ ᱵᱟᱠᱷᱨᱟᱢ ᱯᱞᱟᱱ ᱠᱟᱜᱼᱟ? ᱟᱢ ᱫᱚᱢ ᱨᱟᱺᱰᱤᱜ ᱞᱟᱹᱜᱤᱫᱼᱟ ᱥᱮ ᱪᱮᱫ? ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱠᱮᱜᱼᱟᱢ ᱜᱚ? ᱦᱮᱸ᱾ ᱤᱧ ᱥᱮ ᱦᱮᱸ᱾ ᱢᱤᱫᱴᱮᱡ ᱡᱟᱞ ᱪᱮᱴᱟ ᱦᱮᱸ᱾ ᱨᱮᱯᱤᱧ ᱠᱟᱱ ᱛᱟᱦᱮᱸᱫ᱾ ᱨᱮᱯ, ᱨᱮᱯ᱾ ᱤᱡᱽᱡᱚᱛ ᱦᱟᱛᱟᱣᱮᱫ ᱛᱤᱧ ᱛᱟᱦᱮᱸᱫ᱾ ᱚᱠᱚᱭ? ᱚᱠᱚᱭ? ᱩᱱᱤ ᱪᱚᱱᱫᱚᱱ ᱠᱟᱱᱟᱭ᱾ ᱦᱮᱸ᱾ ᱦᱮᱸᱫᱮ ᱫᱚᱛᱚ ᱦᱚᱨᱚᱜ ᱠᱟᱜᱼᱟ᱾ ᱪᱚᱱᱫᱚᱱ ᱠᱟᱱᱟᱭ, ᱦᱮᱸᱫᱮ ᱫᱚᱛᱚ, ᱢᱟᱱᱮ ᱱᱚᱰᱮ ᱴᱤᱠᱞᱤᱭᱟ? ᱦᱳᱭ᱾ ᱦᱮᱸᱫᱮ ᱫᱚᱛᱚ ᱦᱚᱨᱚᱜ ᱠᱟᱜᱼᱟ? ᱦᱳᱭ᱾ ᱦᱮᱸ? ᱦᱳᱭ᱾ ᱮ ᱵᱟᱵᱟ, ᱟᱫᱚ ᱢᱟᱱᱮ ᱚᱠᱟ ᱠᱩᱠᱢᱩ ᱛᱮ? ᱦᱳᱭ᱾ ᱠᱩᱠᱢᱩ ᱧᱮᱞᱮᱫᱟᱭ, ᱟᱫᱚ ᱤᱧ ᱫᱚ ᱛᱟᱦᱞᱮ, ᱢᱟᱱᱮ ᱤᱧ ᱫᱚ ᱪᱮᱫ ᱠᱷᱟᱹᱛᱤᱨᱮᱢ ᱞᱤᱢᱩᱫ ᱤᱧ ᱠᱟᱱᱟ? ᱟᱢ ᱫᱚ ᱵᱟᱹᱧ ᱞᱤᱢᱩᱫ ᱮᱫ ᱛᱟᱦᱮᱸᱫ, ᱤᱧ ᱫᱚ ᱩᱱᱤᱧ ᱞᱤᱢᱩᱫ ᱮ ᱠᱟᱱ ᱛᱟᱦᱮᱸᱫ᱾ ᱩᱱᱤ? ᱦᱳᱭ᱾ ᱦᱮᱸᱫᱮ ᱫᱚᱛᱚᱭ ᱦᱚᱨᱚᱜ ᱠᱟᱜ? ᱦᱮᱸ᱾ ᱢᱟᱱᱮ ᱱᱚᱰᱮ ᱴᱤᱠᱞᱤᱭᱟ? ᱦᱳᱭ, ᱡᱟᱱ ᱜᱩᱨᱩ ᱞᱮᱠᱟ᱾ ᱡᱟᱱ ᱜᱩᱨᱩ ᱞᱮᱠᱟ? ᱦᱮᱸ᱾ ᱟᱨ ᱪᱮᱫ ᱠᱚ ᱟᱡ ᱥᱩᱨ ᱨᱮ ᱛᱟᱦᱮᱸ ᱠᱟᱱᱟ? ᱟᱨ ᱦᱮᱸ? ᱟᱨ ᱫᱚ ᱵᱟᱹᱧ ᱪᱮᱫ ᱠᱚᱭ ᱫᱚᱦᱚ ᱞᱮᱜᱼᱟ ᱟᱡ ᱥᱩᱨ ᱨᱮ? ᱪᱮᱫ ᱠᱚ ᱛᱟᱨᱟ ᱜᱚᱜ ᱞᱮᱫ ᱛᱟᱦᱮᱸ ᱫᱚ᱾ ᱜᱚᱜ ᱞᱮᱜᱼᱟᱭ? ᱵᱟᱠᱷᱮᱬ ᱵᱟᱲᱟᱭᱮᱫ ᱛᱟᱦᱮᱸᱫ? ᱦᱮᱸ? ᱦᱳᱭ᱾ ᱵᱟᱠᱷᱮᱬ ᱵᱟᱲᱟᱭᱮᱫ ᱛᱟᱦᱮᱸᱫ? ᱮ ᱵᱟ, ᱵᱷᱩᱛ ᱞᱮᱠᱟ? ᱵᱷᱩᱛ ᱞᱮᱠᱟ ᱵᱟ ᱪᱮᱛᱟ᱾ ᱦᱮᱸ? ᱟᱫᱚ? ᱡᱟᱱ ᱜᱩᱨᱩ ᱵᱟ᱾ ᱦᱮᱸ, ᱤᱧ ᱜᱮ ᱡᱟᱱ ᱜᱩᱨᱩ ᱵᱟᱵᱟ᱾ ᱰᱤᱵᱰᱤᱵᱟᱹ ᱡᱟᱱ ᱜᱩᱨᱩ᱾ ᱦᱳᱭ, ᱦᱳᱭ᱾ ᱦᱮᱸ? ᱚᱱᱮ ᱚᱱᱟ ᱰᱟᱭᱞᱚᱜ ᱮ ᱞᱟᱹᱭᱮᱫ ᱛᱟᱦᱮᱸᱫ, ᱦᱳᱭ ᱜᱚ᱾ ᱰᱤᱵᱰᱤᱵᱟᱹ ᱡᱟᱱ ᱜᱩᱨᱩ᱾ ᱦᱮᱸ᱾ ᱠᱷᱩᱵ ᱤᱧ ᱵᱚᱛᱚᱨ ᱱᱟ ᱜᱚ᱾ ᱩᱱᱠᱩ ᱜᱮ ᱠᱩᱠᱢᱩ ᱠᱚᱛᱮ ᱠᱚ ᱦᱤᱡᱩᱜᱼᱟ, ᱰᱤᱵᱰᱤᱵᱟᱹ ᱡᱟᱱ ᱜᱩᱨᱩ᱾ ᱤᱧᱟᱹᱜ ᱤᱡᱽᱡᱚᱛ ᱮ ᱦᱟᱛᱟᱣ ᱤᱫᱤᱧ ᱛᱟᱦᱮᱸᱫ, ᱟᱫᱚ ᱪᱮᱫᱟᱜ? ᱟᱫᱚ ᱵᱟᱹᱧ ᱵᱟᱧᱪᱟᱜᱼᱟ ᱥᱮ ᱟᱡ ᱠᱷᱚᱱᱟᱜ? ᱵᱟᱧᱪᱟᱜ ᱟᱢ, ᱟᱫᱚ ᱤᱧ ᱱᱚᱰᱮᱢ ᱚᱫᱷᱟᱧ ᱠᱟᱱ ᱫᱚ᱾ ᱟᱫᱚ ᱵᱟᱹᱧ ᱵᱟᱲᱟᱭ ᱛᱟᱦᱮᱸᱫ᱾ ᱫᱮ, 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 ᱜᱤᱛᱤᱡ ᱢᱮ᱾ ᱮ ᱜᱚ, ᱢᱤᱫ ᱥᱮᱫ ᱞᱟᱝ ᱵᱚᱦᱚᱜᱟ ᱵᱟᱠᱷᱟᱱ᱾ ᱦᱮᱸ? ᱵᱚᱛᱚᱨ ᱜᱤᱧ ᱵᱩᱡᱷᱟᱹᱣᱮᱫᱼᱟ᱾ ᱵᱟᱝ, ᱟᱢ ᱱᱚᱛᱮ ᱵᱚᱦᱚᱜ ᱢᱮ, ᱤᱧ ᱱᱟᱛᱮᱧ ᱵᱚᱦᱚᱜ᱾ ᱦᱮᱸ᱾ ᱤᱱᱟᱹ ᱠᱷᱟᱡ ᱫᱚ ᱠᱩᱠᱢᱩ ᱠᱚᱴᱟᱜᱼᱟ᱾ ᱦᱮᱸ, ᱦᱮᱸ᱾ ᱦᱩᱭᱱᱟ? ᱦᱮᱸ᱾ ᱱᱚᱛᱮ ᱵᱚᱦᱚᱜ ᱢᱮ, ᱱᱚᱛᱮᱧ ᱵᱚᱦᱚᱜ, ᱠᱩᱠᱢᱩ ᱠᱚᱴᱟᱜᱼᱟ, ᱦᱮᱸ? ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠᱩ, ᱰᱟᱝᱜᱤ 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 ᱰᱩᱢ᱾ ᱵᱟᱞᱟᱝ ᱵᱟᱹᱜᱤᱭᱟᱢ, ᱵᱟᱞᱟᱝ ᱵᱟᱹᱜᱤᱭᱟᱢ᱾ ᱱᱩᱭ ᱰᱤᱵᱰᱤᱵᱟᱹ ᱡᱟᱱ ᱜᱩᱨᱩ ᱫᱚ ᱮᱠᱞᱟ ᱠᱩᱲᱤ ᱦᱚᱯᱚᱱ ᱫᱚ ᱛᱤᱥ ᱨᱮᱦᱚᱸ ᱵᱟᱭ ᱵᱟᱹᱜᱤᱭᱟ᱾ ᱵᱟᱹᱦᱩ ᱠᱩᱲᱤ ᱠᱟᱱᱟᱞᱤᱧ ᱟᱹᱞᱤᱧ ᱫᱚ, ᱟᱹᱞᱤᱧ ᱫᱚ᱾ ᱦᱮᱸ᱾ ᱟᱞᱚ, ᱟᱞᱚᱢ ᱟᱹᱲᱤᱥᱚᱜᱼᱟ, ᱟᱞᱚᱢ ᱨᱟᱹᱜᱤᱜᱼᱟ᱾ ᱱᱩᱭ ᱰᱤᱵᱰᱤᱵᱟᱹ ᱡᱟᱱ ᱜᱩᱨᱩ ᱫᱚ ᱵᱮᱥ ᱜᱮᱭᱟᱭ᱾ ᱛᱷᱤᱨᱚᱜ ᱢᱮ ᱞᱚᱜᱚᱱ᱾ ᱚᱠᱟᱭᱮᱱᱟ? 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 ᱟᱲᱟᱜᱤᱧ ᱢᱮ, ᱪᱮᱫᱟᱜ ᱮᱢ ᱫᱟᱞᱤᱧ ᱠᱟᱱᱟ? ᱚᱠᱟ ᱞᱮᱠᱟᱢ ᱢᱚᱱᱮ ᱠᱟᱹᱫᱤᱧᱟ? ᱵᱟᱝᱟ, ᱵᱟᱝᱟ, ᱚᱠᱟ ᱞᱮᱠᱟᱢ ᱢᱚᱱᱮ ᱠᱟᱹᱫᱤᱧᱟ? ᱦᱮᱸ? ᱚᱠᱟ ᱞᱮᱠᱟ? ᱤᱧ ᱚᱠᱟ ᱞᱮᱠᱟᱢ ᱢᱚᱱᱮ ᱠᱟᱹᱫᱤᱧᱟ? ᱤᱧ ᱡᱟᱦᱟᱸ ᱞᱮᱠᱟ᱾ ᱧᱮᱞᱟᱢ, ᱧᱮᱞᱟᱢ, ᱦᱮᱸ? ᱡᱟᱹᱯᱤᱫ ᱮᱵᱷᱮᱱ ᱨᱮᱢ ᱫᱟᱞᱤᱧ ᱠᱟᱱ ᱫᱚ᱾ ᱡᱟᱹᱯᱤᱫ ᱮᱵᱷᱮᱱ ᱨᱮ ᱢᱤᱫᱴᱟᱝ ᱥᱟᱹᱱᱛᱤ ᱛᱮᱜᱮ ᱵᱟᱭ ᱡᱟᱹᱯᱤᱫ ᱦᱚᱪᱚ ᱟᱹᱫᱤᱧᱟ᱾ ᱪᱤᱞᱤ ᱡᱚᱠᱷᱟ ᱟᱢ ᱫᱚ ᱠᱩᱱᱟᱹᱢᱤ ᱡᱚᱠᱷᱟ ᱮᱢ ᱡᱟᱱᱟᱢ ᱞᱮᱱᱟ ᱥᱮ ᱟᱢᱵᱟᱵᱟᱹᱥᱭᱟᱹ ᱧᱩᱛᱟᱹᱛ ᱨᱮ? ᱢᱟᱱᱮ ᱥᱟᱹᱱᱛᱤ ᱛᱮ ᱵᱟᱢ ᱡᱟᱹᱯᱤᱫ ᱦᱚᱪᱚᱧ ᱠᱟᱱᱟ᱾ ᱚᱠᱟ ᱞᱮᱠᱟᱱ ᱠᱩᱲᱤ ᱠᱟᱱᱟᱢ? ᱠᱷᱟᱹᱞᱤ, ᱠᱷᱟᱹᱞᱤ ᱰᱤᱵᱰᱤᱵᱟᱹ ᱡᱟᱱ ᱜᱩᱨᱩᱣᱟᱜ ᱜᱮᱢ ᱠᱩᱠᱢᱩᱭ᱾ ᱦᱳᱭ ᱜᱚ, ᱩᱱᱤᱭᱟᱜ ᱜᱮ, ᱩᱱᱤ ᱠᱩᱫᱟᱹᱣ ᱠᱟᱫᱤᱧᱟ, ᱢᱮᱛᱟᱭ ᱠᱟᱱᱟ, "ᱟᱲᱟᱜ ᱠᱟᱹᱧ ᱢᱮ, ᱟᱲᱟᱜ ᱠᱟᱹᱧ ᱢᱮ", ᱤᱧ ᱫᱚ ᱟᱞᱚᱢ ᱠᱩᱫᱟᱹᱧᱟ, ᱵᱟᱭ ᱟᱲᱟᱜ ᱤᱧ ᱠᱟᱱᱟ᱾ ᱵᱟᱭ ᱟᱲᱟᱜᱮᱫ ᱢᱮᱭᱟ, ᱟᱫᱚ ᱪᱮᱫ ᱠᱷᱟᱹᱛᱤᱨᱮᱢ ᱛᱷᱤᱭᱟᱹ ᱜᱩᱲᱫᱟᱹᱣ ᱠᱤᱫᱤᱧᱟ ᱤᱧ ᱫᱚ ᱢᱟᱥᱮ? ᱤᱧ ᱫᱩᱧ ᱵᱷᱟᱹᱵᱤᱭᱮᱫ ᱛᱟᱦᱮᱸᱫ ᱟᱡ ᱜᱤᱧ ᱛᱷᱤᱭᱟᱹᱭᱮ ᱠᱟᱱᱟ, ᱚᱪᱚᱜ ᱠᱟᱹᱱᱟᱹᱧ ᱦᱟᱸᱜ᱾ ᱟᱡ ᱮ ᱛᱷᱤᱭᱟᱹᱭ ᱠᱟᱱᱟᱭ, ᱢᱟᱱᱮ ᱟᱡ ᱦᱟᱸᱰᱮ ᱰᱤᱵᱰᱤᱵᱟᱹ ᱡᱟᱱ ᱜᱩᱨᱩ ᱪᱤᱠᱟᱹᱭ ᱠᱟᱱᱟᱭ, ᱱᱚᱝᱠᱟᱭ ᱛᱷᱤᱭᱟᱹᱭ ᱠᱟᱱᱟ, ᱤᱧ ᱱᱟᱰᱮ ᱛᱷᱤᱭᱟᱹ ᱜᱩᱲᱫᱟᱹᱣ᱾ ᱦᱮᱸ? ᱚᱱᱠᱟ ᱵᱟᱝ ᱜᱟᱱ ᱟᱠᱟᱱᱟ᱾ ᱟᱢ ᱫᱚ ᱟᱢ ᱫᱚ ᱪᱮᱫ ᱡᱚᱠᱷᱟ, ᱪᱮᱫ ᱵᱮᱢᱟᱨ ᱠᱚ ᱢᱮᱱᱟᱜ ᱛᱟᱢᱟ ᱢᱟᱥᱮ? ᱵᱮᱢᱟᱨ ᱫᱚ ᱵᱟᱝᱟ ᱜᱚ, ᱵᱟᱹᱱᱩᱜ ᱟᱫᱚ? ᱛᱤᱧᱟᱹ ᱵᱮᱢᱟᱨ ᱠᱚᱫᱚ᱾ ᱵᱟᱹᱱᱩᱜ ᱛᱟᱢᱟ? ᱩᱱᱤ ᱢᱟᱹᱡᱷᱤᱭᱟᱹ ᱦᱩᱭᱩᱜ ᱠᱟᱱᱟᱭ ᱩᱥᱛᱟᱫ᱾ ᱩᱱᱤ ᱢᱟᱹᱡᱷᱤᱭᱟᱹ ᱨᱟᱭᱵᱟᱨᱮ ᱛᱟᱦᱮᱸ ᱠᱟᱱᱟᱭ ᱥᱮ? ᱦᱳᱭ᱾ ᱦᱮᱸ? ᱩᱱᱤ ᱧᱟᱢᱮ ᱠᱷᱟᱱ ᱦᱟᱸᱜ ᱤᱧ ᱛᱩᱞ ᱟᱛᱮ ᱤᱧ ᱛᱟᱣᱟᱜ ᱮᱭᱟ᱾ ᱪᱮᱫᱟᱜ ᱜᱚ, ᱤᱧ ᱫᱚ ᱫᱚᱢᱮᱧ ᱠᱩᱥᱤᱭᱟᱢ ᱜᱮᱫᱚ᱾ ᱠᱩᱥᱤᱱᱟᱹᱧ᱾ ᱵᱮᱢᱟᱨᱤ ᱠᱩᱲᱤ ᱠᱟᱱᱟᱢ ᱟᱢ, ᱠᱩᱠᱢᱩᱭᱮᱫ ᱟᱢ ᱠᱷᱟᱹᱞᱤ᱾ ᱪᱤᱞᱤ ᱡᱟᱱ ᱜᱩᱨᱩ ᱠᱚᱣᱟᱜ ᱛᱟᱨᱮᱢ ᱠᱩᱠᱢᱩᱭᱟ? ᱟᱢ ᱫᱚ ᱵᱟᱢ ᱠᱩᱠᱢᱩᱭ ᱛᱮ? ᱤᱧ ᱫᱚ, ᱤᱧ ᱠᱩᱠᱢᱩ ᱛᱮᱧ ᱛᱷᱟᱹᱭᱟᱹ ᱠᱟᱜ ᱢᱮᱭᱟ ᱥᱮ ᱛᱷᱟᱯᱟ ᱠᱟᱜ ᱢᱮᱭᱟ? ᱟᱢ ᱢᱟ ᱫᱟᱞᱤᱧ ᱠᱟᱱᱟᱢ, ᱛᱷᱟᱹᱭᱟᱹᱧ ᱠᱟᱱᱟᱢ᱾ ᱛᱤᱥ ᱛᱟᱨ ᱡᱩᱫᱤ, ᱪᱷᱩᱨᱤ, ᱪᱷᱩᱨᱤ᱾ ᱛᱤᱥ ᱛᱟᱨ ᱚᱱᱟ ᱪᱷᱩᱨᱤ ᱠᱚᱢ ᱧᱟᱢᱟ ᱡᱩᱫᱤ ᱱᱚᱝᱠᱟ, ᱱᱚᱝᱠᱟ ᱟᱞᱟᱝ ᱚᱰᱚᱠ ᱠᱟᱛᱮ ᱤᱧ ᱜᱩᱡᱩᱜᱼᱟ ᱦᱟᱸᱜ᱾ ᱥᱮᱛᱟᱜ ᱛᱤᱧ ᱜᱚᱡ ᱦᱟᱛᱟᱲ ᱠᱚᱜ ᱟᱢ, ᱨᱟᱺᱰᱤ ᱦᱟᱛᱟᱲ ᱠᱚᱜ ᱟᱢ᱾ ᱵᱩᱡᱷᱟᱹᱣ ᱠᱮᱫᱟ? ᱴᱷᱤᱠ ᱜᱮᱭᱟ, ᱮᱛᱮ ᱠᱟᱛᱷᱟ ᱵᱟᱝ ᱟᱢ ᱜᱤᱛᱤᱡ ᱨᱩᱣᱟᱹᱲ ᱢᱮ᱾ ᱜᱤᱛᱤᱡ ᱨᱩᱣᱟᱹᱲ, ᱯᱩᱨᱟᱹ ᱛᱷᱤᱨ ᱛᱟᱨ, ᱢᱤᱫ ᱥᱮᱫ ᱱᱤᱛ ᱫᱚᱞᱟᱝ ᱵᱚᱦᱚᱜ ᱠᱟᱜᱼᱟ᱾ ᱡᱩᱫᱤ ᱟᱢᱮ ᱠᱩᱫᱟᱹᱧᱟ? ᱠᱩᱫᱟᱹᱣ ᱜᱮ ᱤᱭᱟᱹ ᱢᱮᱭᱟ ᱞᱟᱝ ᱦᱟᱸᱜ᱾ ᱱᱚᱛᱮ, ᱱᱚᱛᱮ ᱵᱚᱦᱚᱜ ᱢᱮ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ᱾ ᱡᱚᱦᱟᱨ ᱜᱚᱸᱥᱟᱭ, ᱡᱚᱦᱟᱨ ᱜᱚᱸᱥᱟᱭ, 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 ᱡᱚᱦᱟᱨ, ᱡᱚᱦᱟᱨ, ᱡᱚᱦᱟᱨ ᱜᱮ᱾ ᱚᱠᱚᱭ ᱠᱚ ᱚᱲᱟᱜ ᱠᱚᱨᱮ ᱢᱮᱱᱟᱜ ᱯᱮ ᱠᱷᱟᱱ ᱫᱚ ᱠᱟᱹᱴᱤᱡ ᱛᱟᱞᱟᱝ ᱱᱚᱜᱼᱚᱭ ᱱᱚᱣᱟ ᱛᱷᱩᱞᱤ ᱯᱮᱨᱮᱡ ᱜᱚᱫ ᱠᱟᱜ ᱯᱮ᱾ ᱰᱤᱵᱰᱤᱵᱟᱹ ᱡᱟᱱ ᱜᱩᱨᱩᱭ ᱦᱮᱡ ᱟᱠᱟᱱᱟᱭ ᱟᱹᱰᱤ ᱫᱤᱱ ᱛᱟᱭᱚᱢ ᱟᱯᱮ ᱟᱹᱛᱩ ᱛᱮ᱾ ᱱᱤᱦᱟᱹᱛᱤ ᱟᱯᱮᱭᱟᱜ ᱵᱮᱥ ᱜᱮ ᱦᱩᱭᱩᱜᱼᱟ᱾ ᱚᱲᱟᱜ ᱦᱚᱲ ᱠᱚᱫᱚ ᱢᱮᱱᱟᱜ ᱯᱮᱭᱟ ᱥᱮ ᱵᱟᱝᱟ? ᱞᱚᱜᱚᱱ ᱫᱷᱟᱨᱟᱜ ᱠᱟᱹᱱᱟᱹᱧ, ᱡᱟᱦᱟᱱᱟᱜ ᱜᱮ ᱢᱮᱱᱟᱜᱼᱟ ᱱᱚᱣᱟ ᱛᱷᱩᱞᱤ ᱨᱮ ᱤᱢᱟᱹᱧ ᱯᱮ, ᱥᱮᱱ ᱡᱚᱝᱟᱜ ᱟᱹᱧ᱾ ᱮ ᱱᱟ, ᱱᱩᱭ ᱢᱟ ᱠᱩᱠᱢᱩ ᱨᱮ ᱰᱩᱵᱰᱩᱵᱤ ᱡᱟᱱ ᱜᱩᱨᱩ᱾ ᱦᱮᱸ? ᱟᱞᱮ ᱚᱲᱟᱜ ᱛᱮᱢ ᱦᱮᱡ ᱟᱠᱟᱱᱟ? ᱠᱩᱠᱢᱩ ᱯᱟᱪᱮ ᱥᱟᱹᱨᱤᱭᱮᱱ ᱛᱤᱧ ᱜᱮᱭᱟ᱾ ᱵᱟᱝᱟ, ᱱᱩᱭ ᱫᱚ ᱵᱟᱹᱧ ᱵᱟᱹᱜᱤᱭᱟᱭᱟ᱾ ᱟᱡ ᱠᱷᱟᱹᱛᱤᱨ ᱤᱧ ᱡᱟᱶᱟᱭ ᱫᱤᱱ ᱜᱮ ᱨᱚᱦᱮᱫ ᱤᱧ ᱠᱟᱱᱟ᱾ ᱵᱟᱹᱧ ᱵᱟᱹᱜᱤᱭᱟ, ᱦᱟᱯᱮ ᱫᱟᱹᱣᱲᱤ ᱤᱫᱤ ᱠᱟᱛᱮ ᱮᱢᱟᱭ ᱠᱟᱱᱟ ᱦᱟᱸᱜ᱾ ᱵᱟᱠᱷᱟᱱ ᱱᱚᱣᱟ ᱫᱟᱹᱣᱲᱤ ᱛᱮᱜᱮᱧ ᱠᱚᱵᱟᱜ ᱟᱢᱟ ᱦᱟᱸᱜ, ᱵᱩᱡᱷᱟᱹᱣ ᱠᱮᱜᱼᱟᱢ? ᱦᱮᱸ? ᱮᱠᱞᱟ ᱠᱩᱲᱤ ᱦᱚᱯᱚᱱ ᱧᱟᱢ ᱠᱟᱛᱮ ᱱᱚᱰᱮ ᱥᱩᱨᱮᱢ ᱦᱮᱡ ᱮᱱᱟ, ᱦᱮᱸ? ᱫᱩᱣᱟᱹᱨ ᱥᱩᱨᱮᱢ ᱦᱮᱡ ᱮᱱᱟ᱾ ᱪᱟᱞᱟᱜ ᱢᱮ ᱞᱚᱜᱚᱱ, ᱪᱟᱞᱟᱜ ᱢᱮ, ᱵᱟᱠᱷᱟᱱᱤᱧ ᱠᱚᱵᱟᱜ ᱩᱛᱟᱹᱨᱟᱜ ᱢᱮᱭᱟ᱾ ᱴᱷᱤᱠ ᱜᱮᱭᱟ, ᱛᱮᱦᱮᱧ ᱠᱷᱚᱱ ᱱᱚᱝᱠᱟᱱ ᱚᱵᱷᱤᱥᱟᱯᱤᱧ ᱜᱤᱰᱤᱭᱟᱯᱮ ᱠᱟᱱᱟ, ᱵᱮᱥ ᱨᱮᱜᱮ ᱵᱟᱝ ᱯᱮ ᱛᱟᱦᱮᱸ ᱫᱟᱲᱮᱭᱟᱜᱼᱟ᱾ ᱟᱢ ᱠᱩᱲᱤ ᱫᱚ ᱢᱮᱨᱚᱢ ᱯᱟᱹᱴᱤᱜᱼᱟ ᱟᱨ ᱟᱢ ᱡᱟᱢᱟᱭ ᱫᱚᱭ ᱵᱚᱫᱟᱜᱼᱟᱭ᱾ ᱵᱩᱡᱷᱟᱹᱣ ᱠᱮᱜᱼᱟ ᱵᱤᱱ? ᱜᱤᱫᱽᱨᱟᱹ ᱯᱤᱫᱽᱨᱟᱹ ᱦᱚᱸ ᱵᱟᱝ ᱠᱚ ᱦᱩᱭᱩᱜ ᱛᱟᱵᱤᱱᱟ᱾ ᱞᱟᱹᱭᱟᱫ ᱵᱤᱱᱟᱹᱧ, ᱱᱚᱣᱟ ᱠᱟᱛᱷᱟ ᱫᱚ ᱥᱟᱹᱨᱤ ᱩᱛᱟᱹᱨᱚᱜᱼᱟ᱾ ᱰᱤᱵᱰᱤᱵᱟᱹ ᱡᱟᱱ ᱜᱩᱨᱩ ᱥᱟᱞᱟᱜ ᱵᱤᱱ ᱪᱮᱞᱮᱧᱡᱽ ᱠᱟᱜᱼᱟ᱾ ᱪᱟᱞᱟᱜ ᱢᱮ, ᱪᱟᱞᱟᱜ ᱢᱮ, ᱵᱟᱠᱷᱟᱱ ᱢᱟᱜ ᱟᱢᱟ᱾ ᱪᱟᱞᱟᱜ ᱢᱮ᱾ ᱦᱮᱸ? ᱟᱢᱮᱢ ᱵᱚᱫᱟᱜᱼᱟ, ᱤᱧ ᱡᱟᱶᱟᱭ ᱫᱚ ᱵᱟᱭ ᱵᱚᱫᱟᱜᱼᱟ᱾ ᱟᱢ ᱵᱟᱹᱦᱩᱭ ᱯᱟᱹᱴᱤᱭᱟ, ᱤᱧ ᱫᱚ ᱵᱟᱹᱧ ᱯᱟᱹᱴᱤᱭᱟ, ᱵᱩᱡᱷᱟᱹᱣ ᱠᱮᱜᱼᱟᱢ? ᱪᱟᱞᱟᱜ ᱠᱟᱱᱟᱢ ᱥᱮ? ᱢᱟᱜ ᱟᱢᱟ ᱞᱟᱝ᱾ ᱢᱟᱜ ᱟᱢᱟ ᱞᱟᱝ᱾ ᱦᱟᱯᱮ, ᱦᱟᱯᱮ᱾ ᱮ ᱜᱚ, ᱚᱠᱚᱭᱮᱢ ᱤᱯᱤᱞᱟᱭ ᱠᱟᱱᱟ? ᱚᱠᱚᱭ ᱤᱯᱤᱞᱟᱭ ᱠᱟᱱᱟ? ᱦᱮᱸ? ᱮ ᱜᱚ, ᱦᱮᱸ? ᱩᱱᱤ ᱡᱟᱦᱟᱸᱭ ᱠᱩᱠᱢᱩ ᱛᱮ ᱵᱚᱱ ᱧᱟᱢ ᱞᱮᱫᱮᱭᱟ, ᱰᱩᱵᱰᱩᱵᱤ ᱡᱟᱱ ᱜᱩᱨᱩ᱾ ᱟᱪᱪᱷᱟ᱾ ᱠᱚᱠᱚᱭ ᱡᱩᱜᱤ ᱥᱟᱡᱟᱣ ᱛᱮ ᱦᱮᱡ ᱜᱚᱫ ᱟᱠᱟᱱᱟ᱾ ᱱᱚᱰᱮ ᱤᱡᱽᱡᱚᱛ ᱦᱟᱛᱟᱣ ᱛᱮ ᱧᱟᱢ ᱮᱱᱛᱮ ᱦᱩᱱᱟᱹᱝ᱾ ᱠᱚᱠᱚᱭ ᱡᱩᱜᱤ ᱥᱟᱡᱟᱣ ᱠᱟᱛᱮ ᱢᱟᱱᱮ ᱦᱮᱡ ᱞᱮᱱᱟ? ᱦᱳᱭ, ᱦᱟᱹᱱᱤ ᱵᱟᱢ ᱧᱮᱞ ᱠᱟᱱᱟ? ᱚᱦᱚ᱾ ᱫᱟᱹᱲ ᱦᱚᱪᱚ ᱠᱟᱫᱮᱭᱟᱹᱧ᱾ ᱚ, ᱢᱟᱱᱮ ᱱᱚᱣᱟᱢ ᱫᱮᱠᱷᱟᱣ ᱛᱮᱢ ᱞᱟᱜᱟ ᱠᱮᱫᱮᱭᱟ? ᱦᱮᱸ, ᱪᱮᱫ, ᱠᱩᱠᱢᱩ᱾ ᱪᱮᱫ ᱟᱫᱚᱭ ᱢᱮᱛᱟᱢ? ᱪᱮᱫ ᱟᱫᱚᱭ ᱢᱮᱛᱟᱹᱧ ᱠᱟᱱᱟ? ᱞᱟᱹᱭ, ᱤᱧ ᱫᱩᱧ ᱵᱟᱝ ᱠᱟᱱᱟ᱾ ᱵᱟᱝ ᱠᱟᱱᱟᱭ ᱞᱟᱹᱭ᱾ ᱦᱮᱸ᱾ ᱚᱦᱚ᱾ ᱢᱮᱛᱟᱭ ᱠᱟᱹᱱᱟᱹᱧ ᱵᱟᱝ ᱠᱟᱱᱟ᱾ ᱟᱫᱚ ᱪᱮᱫᱟᱜ ᱦᱟᱸᱜ ᱮᱢ ᱨᱟᱹᱜᱤᱜ ᱠᱟᱱᱟ ᱟᱫᱚ? ᱪᱮᱫᱟᱜ ᱤᱧ ᱨᱟᱹᱜᱤᱜ ᱠᱟᱱᱟ? ᱟᱫᱚ ᱪᱮᱫᱟᱜ ᱤᱡᱽᱡᱚᱛ ᱮ ᱦᱟᱛᱟᱣ ᱛᱤᱧᱟ? ᱚᱱᱟ ᱠᱷᱟᱹᱛᱤᱨ? ᱟᱫᱚ? ᱮ ᱵᱟᱯ ᱨᱮ, ᱮ ᱵᱟᱯ ᱨᱮ᱾ ᱟᱫᱚ ᱧᱮᱞ ᱨᱮᱜᱤᱧ ᱢᱟᱜ ᱜᱚᱡ ᱠᱮᱭᱟ ᱦᱩᱱᱟᱹᱝ, ᱪᱟᱞᱟᱣᱮᱱ ᱛᱮ᱾ ᱱᱟᱯᱟᱭᱮᱱᱟᱢ, ᱵᱷᱮᱡᱟ ᱠᱮᱫᱮᱭᱟ, ᱱᱟᱯᱟᱭᱮᱱᱟ᱾ ᱮ ᱜᱚ, ᱚᱵᱷᱤᱥᱟᱯ ᱮ ᱮᱢ ᱦᱚᱴᱚ ᱠᱟᱣᱫᱤᱧᱟ᱾ ᱦᱮᱸ? ᱚᱵᱷᱤᱥᱟᱯ᱾ ᱚᱵᱷᱤᱥᱟᱯ ᱮ ᱮᱢᱟᱜ ᱢᱮᱭᱟ? ᱟᱫᱚ? ᱢᱟᱱᱮ, ᱪᱮᱫ ᱠᱚᱭ ᱢᱮᱛᱟᱜ ᱢᱮᱭᱟ? ᱢᱮᱛᱟᱭ ᱠᱟᱱᱟ, ᱟᱢ ᱡᱟᱶᱟᱭ ᱵᱚᱫᱟᱜ ᱛᱮ ᱫᱟᱬᱟ ᱵᱟᱲᱟᱭᱟ᱾ ᱦᱮᱸ? ᱢᱟ᱾ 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 ᱮ ᱵᱟᱯ ᱨᱮ, ᱯᱩᱨᱟᱹᱧ ᱵᱚᱫᱟ ᱩᱛᱟᱹᱨ ᱟᱠᱟᱱᱟ᱾ ᱦᱮᱸ? ᱦᱮᱸ, ᱢᱟᱱᱮᱧ ᱩᱭᱦᱟᱹᱨ ᱛᱤᱭᱳᱜ ᱜᱚᱫ ᱠᱮᱫ᱾ ᱟᱨᱦᱚᱸ ᱪᱮᱫ ᱮ ᱞᱟᱹᱭ ᱠᱮᱫ? ᱢᱮᱛᱟᱹᱧ ᱠᱟᱱᱟ, ᱟᱢ ᱯᱟᱹᱴᱷᱤᱜ ᱟᱢ᱾ ᱮ ᱵᱟᱯ ᱨᱮ, ᱚᱱᱠᱟ? ᱢᱟᱱᱮ ᱟᱢ ᱩᱰᱤ ᱢᱟᱨᱟᱝ ᱮᱢ ᱵᱷᱩᱞ ᱠᱮᱜᱼᱟ᱾ ᱪᱮᱫᱟᱜ ᱜᱚ? ᱩᱰᱤ ᱢᱟᱨᱟᱝ ᱮᱢ ᱵᱷᱩᱞ ᱠᱮᱜᱼᱟ᱾ ᱵᱩᱡᱷᱟᱹᱣ ᱥᱮ, ᱱᱩᱠᱩ ᱫᱚᱠᱚ ᱡᱟᱱᱜᱩᱨᱩ ᱠᱚᱣᱟᱜ ᱫᱚ, ᱦᱮᱸ, ᱠᱟᱛᱷᱟ ᱥᱟᱹᱨᱤ ᱜᱮ ᱛᱟᱠᱚᱣᱟ᱾ ᱯᱟᱞᱮ ᱪᱚᱝ ᱞᱟᱝ ᱵᱚᱫᱟ ᱩᱛᱟᱹᱨᱚᱜ ᱜᱮᱭᱟ, ᱤᱧᱤᱧ ᱵᱚᱫᱟ ᱩᱛᱟᱹᱨᱚᱜᱼᱟ᱾ ᱟᱢᱮᱢ ᱯᱟᱹᱴᱤ, ᱦᱮᱸ? ᱤᱧ ᱵᱚᱵᱚᱜ ᱟᱹᱧ ᱦᱟᱸᱜ ᱵᱟᱥᱮ, ᱦᱮᱸ? ᱟᱹᱲᱤᱥ ᱜᱮ ᱟᱢ ᱥᱚᱣᱟ᱾ ᱜᱤᱛᱤᱡ ᱦᱚᱸ ᱵᱟᱢ ᱢᱮᱥᱟᱭᱤᱧᱟ ᱥᱮ? ᱵᱟᱝ᱾ ᱢᱤᱫᱴᱮᱱ ᱠᱟᱹᱢᱤ ᱦᱩᱭᱩᱜᱼᱟ, ᱪᱚᱞᱚ ᱞᱟᱝ ᱠᱩᱫᱟᱹᱣ ᱞᱮᱜᱮ, ᱦᱮᱸ? ᱠᱩᱫᱟᱹᱣ ᱭᱟᱞᱟᱝ, ᱢᱟᱱᱮ ᱤᱠᱟᱹ ᱞᱟᱝ ᱠᱚᱭᱟ᱾ ᱮ ᱜᱚ, ᱦᱮᱸ? ᱫᱟᱹᱣᱞᱤᱧ ᱤᱯᱤᱞ ᱟᱠᱟᱫ ᱫᱚ᱾ ᱚ, ᱤᱠᱟᱹ ᱞᱟᱝ ᱠᱚᱭᱟ? ᱱᱚᱣᱟ ᱦᱚᱸ ᱥᱟᱵ ᱠᱟᱜ ᱢᱮ, ᱤᱠᱟᱹ ᱞᱟᱝ ᱠᱚᱭᱟ᱾ ᱤᱱᱟᱹ ᱯᱚᱨᱮ ᱤᱠᱟᱹ ᱞᱟᱝᱟᱭ, ᱵᱩᱡᱷᱟᱹᱣ? ᱵᱟᱠᱷᱟᱡ ᱡᱟᱱ ᱜᱩᱨᱩ ᱠᱚᱣᱟᱜ ᱫᱚ ᱥᱟᱹᱨᱤᱜᱼᱟ᱾ ᱚᱵᱷᱤᱥᱟᱯ ᱛᱚᱵᱮ ᱫᱚ ᱜᱟᱱᱚᱜᱼᱟ᱾ ᱪᱚᱞᱚ, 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 ᱪᱚᱞᱚ᱾ ᱦᱟᱯᱮ, ᱦᱟᱯᱮ᱾ ᱤᱠᱟᱹ ᱠᱟᱹᱞᱤᱧ ᱢᱮ, ᱤᱠᱟᱹ ᱠᱟᱹᱞᱤᱧ᱾ ᱦᱟᱯᱮ, ᱮ ᱜᱚ, ᱦᱟᱯᱮ, ᱦᱟᱯᱮ, ᱛᱤᱸᱜᱩᱱ ᱢᱮ, ᱛᱤᱸᱜᱩᱱ ᱢᱮ᱾ ᱡᱟᱱ ᱜᱩᱨᱩ ᱟᱹᱰᱤ ᱡᱳᱨᱮ ᱫᱟᱹᱲ ᱠᱟᱜᱼᱟᱭ᱾ ᱟᱢ ᱫᱚ ᱧᱮᱞᱟᱢ, ᱧᱮᱞᱟᱢ, ᱦᱮᱸ? ᱤᱠᱟᱹᱢ ᱠᱚᱭᱮ ᱠᱟᱱᱟ, ᱱᱚᱜᱼᱚᱭ ᱱᱚᱣᱟ ᱫᱮᱠᱷᱟᱣ ᱟᱛᱮᱫ, ᱤᱠᱟᱹ ᱠᱟᱹᱞᱤᱧ ᱢᱮ ᱡᱟᱱ ᱜᱩᱨᱩ, ᱤᱠᱟᱹ᱾ ᱩᱱᱤ ᱪᱮᱫ ᱮ ᱵᱷᱟᱹᱵᱤᱭᱟ? ᱡᱟᱱ ᱜᱩᱨᱩ ᱩᱱᱤ ᱡᱮ ᱫᱟᱹᱲ ᱠᱟᱜ ᱫᱚ ᱪᱮᱫ ᱮ ᱵᱷᱟᱹᱵᱤᱭᱟ? ᱟᱱᱟ ᱫᱚ ᱥᱮ ᱢᱟᱜ ᱤᱧ ᱞᱟᱸᱜᱟ᱾ ᱢᱟᱜ ᱵᱟᱠᱷᱨᱟᱭ ᱠᱩᱫᱟᱹᱣ ᱠᱟᱹᱫᱤᱧᱟ ᱠᱤᱱ᱾ ᱦᱮᱸ᱾ ᱢᱟᱱᱮ ᱩᱱᱤ ᱫᱚ ᱨᱚᱲ ᱫᱚ ᱛᱤᱱᱟᱹᱜ ᱟᱸᱡᱚᱢᱮᱜᱼᱟᱭ ᱥᱮ ᱵᱟᱝ, ᱱᱚᱜᱼᱚᱭ ᱱᱚᱣᱟ ᱫᱚᱭ ᱧᱮᱞ ᱧᱟᱢᱮᱜᱼᱟ᱾ ᱵᱩᱡᱷᱟᱹᱣ? ᱟᱢ ᱜᱮᱞᱟᱝ ᱢᱟᱜ ᱟᱢᱟ ᱦᱟᱸᱜ ᱮᱢ ᱧᱮᱞᱟ᱾ ᱮ ᱜᱚ, ᱱᱚᱜᱼᱚᱭ ᱥᱟᱵ ᱞᱮ ᱥᱮ᱾ ᱥᱟᱵ ᱞᱮᱜᱼᱟᱭ ᱥᱮ᱾ ᱟᱹᱜᱩ ᱛᱚᱨᱟ ᱠᱮᱜᱼᱟᱹᱧ᱾ ᱱᱚᱣᱟ ᱠᱚᱫᱚ ᱱᱚᱛᱮ ᱨᱮ ᱜᱤᱰᱤᱭ ᱢᱮ᱾ ᱮ ᱜᱚ, ᱡᱟᱦᱟᱸᱭ ᱠᱚ ᱦᱟᱞᱟᱝ ᱤᱫᱤᱭᱟ᱾ ᱦᱟᱞᱟᱝ ᱦᱚᱪᱚ ᱠᱚ᱾ ᱜᱷᱮᱨᱟᱣ ᱭᱟᱞᱟᱝ, ᱦᱮᱸ? ᱦᱮᱸ? ᱜᱷᱮᱨᱟᱣ ᱭᱟᱞᱟᱝ᱾ ᱱᱚᱝᱠᱟ ᱛᱮ ᱫᱟᱹᱲ ᱠᱟᱜᱼᱟᱭ᱾ ᱦᱮᱸ᱾ ᱵᱚᱛᱚᱨ ᱟᱠᱟᱱᱟᱭ᱾ ᱦᱮᱸ᱾ ᱟᱞᱟᱝ ᱚᱠᱟ ᱥᱮᱱ ᱛᱮ ᱱᱟᱜᱼᱟᱭ ᱱᱚᱝᱠᱟ ᱛᱮᱞᱟᱝ ᱜᱷᱮᱨᱟᱣᱮᱭᱟ᱾ ᱦᱮᱸ, ᱚᱱᱠᱟ ᱛᱮ᱾ ᱦᱮᱸ, ᱩᱱᱤ ᱚᱱᱟ ᱦᱚᱨ ᱛᱮ ᱪᱟᱞᱟᱜ ᱠᱟᱱᱟᱭ, ᱱᱟᱣᱟ ᱦᱚᱨ ᱛᱮᱞᱟᱝ ᱜᱷᱮᱨᱟᱣ᱾ ᱯᱩᱨᱟᱹ ᱢᱟᱲᱟᱝ ᱨᱮᱞᱟᱝ ᱧᱟᱢᱮᱭᱟ᱾ ᱦᱮᱸ, ᱦᱮᱸ? ᱪᱚᱞᱚ᱾ ᱫᱮᱞᱟ, ᱫᱮᱞᱟ᱾ ᱦᱟᱯᱮ, ᱦᱟᱯᱮ, ᱡᱟᱱ ᱜᱩᱨᱩ, ᱦᱟᱯᱮ᱾ ᱦᱟᱯᱮ, ᱡᱟᱱ ᱜᱩᱨᱩ, ᱡᱟᱱ ᱜᱩᱨᱩ, ᱡᱟᱱ ᱜᱩᱨᱩ, ᱱᱟᱥᱮᱱᱟᱜ ᱤᱠᱟᱹᱞᱤᱧ ᱠᱷᱚᱡᱚᱜᱼᱟ, ᱡᱟᱱ ᱜᱩᱨᱩ, ᱤᱠᱟᱹᱞᱤᱧ ᱠᱷᱚᱡᱚᱜᱼᱟ, ᱟᱹᱰᱤ ᱢᱟᱨᱟᱝ ᱞᱤᱧ ᱵᱷᱩᱞ ᱠᱟᱜᱼᱟ᱾ ᱮ ᱜᱚ, ᱱᱚᱜᱼᱚ ᱱᱚᱝᱠᱟ ᱤᱠᱟᱹᱲ ᱢᱮ᱾ ᱱᱚᱝᱠᱟ᱾ ᱤᱠᱟᱹ ᱠᱟᱹᱞᱤᱧ ᱵᱤᱱ᱾ ᱡᱟᱱ ᱜᱩᱨᱩ, ᱚᱱᱠᱟ ᱚᱵᱷᱤᱥᱟᱯ ᱠᱚ ᱮᱢ ᱠᱟᱛᱮᱫ ᱟᱞᱚᱵᱤᱱ ᱧᱩᱨᱩᱜᱼᱟ, ᱵᱟᱠᱷᱟᱡ ᱟᱹᱞᱤᱧ ᱥᱟᱹᱨᱤᱜᱮ ᱚᱱᱟ ᱩᱭᱦᱟᱹᱨ ᱠᱟᱛᱮᱫ ᱞᱤᱧ ᱧᱮᱞ ᱠᱮᱜᱼᱟ᱾ ᱦᱳᱭ᱾ ᱤᱧ ᱡᱩᱫᱤᱧ ᱵᱚᱫᱟᱜᱼᱟ, ᱥᱟᱨᱟ ᱜᱷᱟᱹᱲᱤ ᱵᱚ ᱵᱚᱭᱟᱹᱧ ᱦᱟᱸᱜ᱾ ᱤᱧ ᱡᱩᱫᱤᱧ ᱢᱮᱱᱟᱢᱟ, ᱠᱷᱟᱹᱞᱤ ᱥᱟᱨᱟ ᱜᱷᱟᱹᱲᱤ ᱢᱮ, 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 ᱢᱮ ᱟᱭ, ᱱᱩᱭ ᱡᱩᱫᱤ ᱯᱟᱹᱴᱷᱤᱜ ᱟᱭ ᱦᱟᱸᱜ᱾ ᱚᱱᱟ ᱠᱷᱟᱹᱛᱤᱨ, ᱟᱨ ᱚᱱᱟ ᱢᱮᱨᱚᱢ ᱵᱚᱫᱟ ᱟᱨ ᱢᱮᱨᱚᱢ ᱯᱟᱹᱴᱷᱤ ᱫᱚ᱾ ᱟᱨ ᱡᱟᱦᱟᱸ ᱞᱮᱠᱟ ᱞᱟᱹᱭ ᱠᱮᱜᱼᱟ ᱵᱤᱱ, ᱦᱳᱭ᱾ ᱜᱤᱫᱽᱨᱟᱹ ᱠᱚ ᱵᱟᱠᱚ ᱦᱩᱭᱩᱜ ᱛᱟᱵᱤᱱᱟ᱾ ᱦᱳᱭ, ᱦᱳᱭ᱾ ᱚᱱᱟ ᱢᱟ ᱥᱟᱹᱨᱤ ᱠᱟᱛᱷᱟ ᱜᱮ, ᱜᱤᱫᱽᱨᱟᱹ ᱠᱚ ᱵᱟᱠᱚ ᱦᱩᱭᱩᱜ ᱠᱟᱱ ᱛᱟᱹᱞᱤᱧᱟ᱾ ᱥᱟᱹᱨᱤ ᱠᱟᱛᱷᱟ᱾ ᱦᱮᱸ᱾ ᱚᱱᱟ ᱠᱚ ᱤᱫᱤ ᱨᱩᱣᱟᱹᱲ ᱛᱟᱹᱵᱤᱱ᱾ ᱵᱚᱨᱚᱝ ᱡᱩᱫᱤ ᱦᱟᱹᱛᱤ ᱛᱟᱱᱟᱜ ᱵᱤᱱ ᱞᱟᱹᱭ ᱞᱮᱠᱷᱟᱱ ᱫᱚ ᱜᱟᱱ ᱠᱚᱜᱼᱟ᱾ ᱢᱟᱱᱮ ᱦᱟᱹᱛᱤ ᱫᱚ ᱢᱟᱱᱮ ᱵᱚᱛᱚᱨ ᱟᱠᱚᱣᱟ ᱠᱚ ᱥᱮ᱾ ᱮᱜᱳ, ᱵᱚᱛᱚᱨ ᱨᱮᱦᱚᱸ᱾ ᱦᱮᱸ᱾ ᱚᱱᱟ ᱠᱚ, ᱟᱫᱚ ᱚᱲᱟᱜ ᱠᱚᱢ ᱨᱟᱹᱯᱩᱫ ᱛᱟᱠᱚᱣᱟ ᱥᱮ ᱦᱚᱲᱟᱜ᱾ ᱟᱫᱚ ᱤᱱᱟᱹ ᱠᱷᱚᱡ ᱦᱚᱲ ᱱᱚᱝᱠᱟᱢ ᱫᱟᱬᱟ ᱵᱟᱲᱟᱭᱟ ᱜᱚᱴᱟ, ᱢᱟᱱᱮ ᱵᱚᱛᱚᱨᱚᱜᱼᱟ ᱠᱚ ᱠᱷᱟᱹᱞᱤ ᱦᱟᱹᱛᱤ ᱫᱚ᱾ ᱠᱷᱟᱨᱟᱯ ᱟᱞᱚᱵᱤᱱ ᱵᱩᱡᱷᱟᱹᱣᱟ ᱡᱟᱦᱟᱱ ᱜᱮ᱾ ᱦᱳᱭ, ᱟᱫᱚ ᱦᱟᱹᱛᱤ ᱛᱟᱱᱟᱜ ᱠᱷᱟᱱ ᱫᱚᱞᱤᱧ ᱠᱩᱥᱤ ᱠᱚᱜᱼᱟ᱾ ᱵᱟᱝᱟ, ᱟᱹᱞᱤᱧ ᱫᱚ ᱦᱚᱲ ᱜᱮᱞᱤᱧ ᱛᱟᱦᱮᱸ ᱦᱚᱪᱚ᱾ ᱦᱚᱲ ᱜᱮ, ᱦᱳᱭ᱾ ᱠᱷᱟᱹᱞᱤ ᱢᱤᱫᱴᱟᱝ ᱜᱟᱱ ᱜᱤᱫᱽᱨᱟᱹ ᱡᱩᱫᱤ ᱠᱚ ᱦᱮᱡ ᱟᱹᱞᱤᱧᱟ, ᱛᱚᱵᱮ ᱞᱤᱧ ᱠᱩᱥᱤᱜᱼᱟ᱾ ᱦᱳᱭ᱾ ᱡᱟᱱ ᱜᱩᱨᱩ, ᱤᱠᱟᱹ ᱞᱤᱧ ᱠᱷᱚᱡᱽ ᱠᱮᱜᱼᱟ ᱱᱚᱣᱟ ᱫᱚ᱾ ᱢᱟ, ᱪᱮᱫ ᱵᱤᱱ ᱞᱟᱹᱭᱮᱜᱼᱟ? ᱴᱷᱤᱠ ᱜᱮᱭᱟ ᱢᱟᱹᱱᱢᱤ, ᱴᱷᱤᱠ ᱜᱮᱭᱟ᱾ ᱟᱹᱵᱤᱱ ᱟᱹᱵᱤᱱ ᱛᱮ ᱵᱷᱩᱞ ᱵᱤᱱ ᱥᱤᱠᱟᱹᱨ ᱮᱱᱟ, ᱚᱱᱟᱜᱮ ᱢᱟᱨᱟᱝ ᱠᱟᱛᱷᱟ᱾ ᱱᱤᱛᱚᱜ ᱤᱧ ᱵᱩᱡᱷᱟᱹᱣ ᱧᱟᱢ ᱠᱮᱜᱼᱟ, ᱟᱹᱵᱤᱱ ᱫᱚ ᱵᱮᱥ ᱦᱚᱲ ᱠᱟᱱᱟ ᱵᱤᱱ᱾ ᱤᱧ ᱫᱚᱧ ᱵᱷᱟᱹᱵᱤ ᱞᱮᱜᱼᱟ ᱟᱹᱰᱤ ᱵᱟᱹᱲᱤᱡ ᱦᱚᱲ ᱠᱟᱱᱟ ᱵᱤᱱ, ᱠᱩᱫᱟᱹᱣ ᱞᱤᱫᱤᱧᱟ ᱵᱤᱱ, ᱠᱟᱹᱴᱨᱤ ᱥᱟᱵ ᱠᱟᱛᱮᱫ ᱢᱟᱜᱤᱧᱟᱵᱤᱱ ᱦᱩᱱᱟᱹᱝ, ᱚᱱᱟᱧ ᱵᱷᱟᱹᱵᱤ ᱞᱮᱜᱼᱟ, ᱢᱮᱱᱠᱷᱟᱱ ᱵᱟᱝᱟ, ᱟᱹᱵᱤᱱ ᱫᱚ ᱵᱷᱩᱞ ᱵᱩᱡᱷᱟᱹᱣ ᱧᱟᱢ ᱠᱟᱛᱮᱫ ᱤᱠᱟᱹ ᱠᱚᱠᱚᱭ ᱵᱤᱱ ᱦᱮᱡ ᱟᱠᱟᱱᱟ᱾ ᱴᱷᱤᱠ ᱜᱮᱭᱟ, ᱱᱩᱭ ᱰᱤᱵ ᱰᱤᱵᱟᱹ ᱡᱟᱱ ᱜᱩᱨᱩ ᱱᱤᱦᱟᱹᱛᱤ ᱤᱠᱟᱹ ᱵᱤᱱᱟᱭ᱾ ᱪᱮᱫᱟᱜ ᱥᱮ ᱱᱩᱭ ᱰᱤᱵ ᱰᱤᱵᱟᱹ ᱡᱟᱱ ᱜᱩᱨᱩ ᱫᱚ, ᱰᱤᱵ ᱰᱤᱵᱟᱹ ᱡᱟᱱ ᱜᱩᱨᱩ ᱫᱚ ᱢᱟᱹᱱᱢᱤ ᱵᱮᱥ ᱵᱟᱠᱷᱨᱟ ᱜᱮ ᱫᱟᱬᱟ ᱵᱟᱲᱟᱭᱮᱫᱼᱟᱭ ᱱᱚᱣᱟ ᱫᱷᱟᱹᱨᱛᱤ ᱯᱩᱨᱤ ᱨᱮ᱾ ᱴᱷᱤᱠ ᱜᱮᱭᱟ ᱛᱚᱵᱮ, ᱫᱮ, ᱤᱧᱟᱹᱜ ᱦᱚᱨ ᱠᱷᱚᱡ ᱥᱟᱦᱟᱜ ᱵᱤᱱ, ᱤᱧ ᱪᱟᱞᱟᱣ ᱦᱚᱪᱚᱣᱟᱹᱧ ᱵᱤᱱ᱾ ᱟᱞᱚᱵᱤᱱ ᱴᱮᱱᱥᱚᱱᱚᱜᱼᱟ, ᱟᱞᱚᱵᱤᱱ ᱵᱮᱥᱛᱚᱜᱼᱟ, ᱪᱮᱫᱟᱜ ᱥᱮ ᱟᱹᱵᱤᱱ ᱫᱚ ᱵᱟᱹᱵᱤᱱ ᱵᱚᱫᱟᱜᱼᱟ ᱥᱮ ᱵᱟᱹᱵᱤᱱ ᱯᱟᱹᱴᱷᱤᱜᱼᱟ᱾ ᱢᱮᱨᱚᱢ ᱜᱮ ᱵᱟᱹᱧ ᱢᱮᱨᱚᱢ ᱦᱚᱪᱚ ᱟᱹᱵᱤᱱᱟ, ᱟᱨ ᱜᱤᱫᱟᱹᱨ ᱯᱤᱫᱟᱹᱨ ᱠᱚᱦᱚᱸ ᱠᱚ ᱦᱩᱭᱩᱜᱼᱟ᱾ ᱴᱷᱤᱠ ᱜᱮᱭᱟ ᱛᱚᱵᱮ, ᱢᱟ ᱫᱩ ᱫᱩ ᱥᱮᱱᱚᱜ ᱵᱤᱱ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾